ᱪᱤᱴᱷᱤ ᱨᱮ ᱡᱩᱲᱩ ᱠᱷᱚᱡᱚᱜ ᱠᱟᱱᱟ᱾ ᱠᱤᱪᱷᱩ ᱠᱤᱪᱷᱩ ᱦᱚᱲ ᱞᱟᱸᱫᱟᱭ ᱠᱟᱱᱟ, ᱟᱯᱮ ᱯᱮ ᱠᱩᱥᱤᱜᱼᱟ ᱡᱩᱫᱤ ᱩᱱᱠᱩ ST ᱦᱩᱭᱩᱜᱼᱟ ᱛᱚ? ᱟᱪᱪᱷᱟ, ᱟᱯᱮ ᱠᱚ ᱞᱟᱹᱭ ᱯᱮ ᱡᱮ ᱩᱱᱠᱩ ST ᱦᱩᱭ ᱫᱟᱲᱮᱭᱟᱜᱼᱟ? ᱪᱮᱫᱟᱜ ᱵᱟᱭ ᱦᱩᱭ ᱫᱟᱲᱮᱭᱟᱜᱼᱟ? ᱢᱤᱫᱴᱮᱱ ᱦᱚᱲ ᱞᱟᱹᱭ ᱯᱮ ᱛᱚ᱾ ᱪᱮᱫᱟᱜ ᱵᱟᱭ ᱦᱩᱭ ᱫᱟᱲᱮᱭᱟᱜᱼᱟ? ᱵᱷᱟᱜᱮ, ᱵᱷᱟᱜᱮ, ᱚᱱᱟ ᱫᱚ ᱛᱟᱭᱚᱢ ᱨᱮᱭᱟᱜ ᱠᱟᱛᱷᱟ, ᱢᱟᱱᱮ ᱛᱟᱭᱚᱢ ᱨᱮᱭᱟᱜ ᱠᱟᱛᱷᱟ ᱠᱟᱱᱟ᱾ ᱦᱩᱭ ᱫᱟᱲᱮᱭᱟᱜᱼᱟ ᱥᱮ ᱵᱟᱭ ᱦᱩᱭ ᱫᱟᱲᱮᱭᱟᱜᱼᱟ? ᱵᱟᱭ ᱦᱩᱭ ᱫᱟᱲᱮᱭᱟᱜᱼᱟ᱾ ᱵᱟᱭ ᱦᱩᱭ ᱫᱟᱲᱮᱭᱟᱜᱼᱟ? ᱪᱮᱫᱟᱜ? ᱩᱱᱠᱩ ᱰᱟᱝᱨᱤ ᱵᱟᱭ ᱡᱚᱢᱟ, ᱚᱱᱟ ᱞᱟᱹᱜᱤᱫ? ᱦᱮᱸ? ᱩᱱᱠᱩᱣᱟᱜ ᱵᱚᱸᱜᱟ ᱵᱩᱨᱩ ᱫᱚ ᱮᱴᱟᱜ ᱞᱮᱠᱟ ᱢᱮᱱᱟᱜᱼᱟ, ᱚᱱᱟ ᱞᱟᱹᱜᱤᱫ? ᱦᱮᱸ? ᱩᱱᱠᱩ ᱦᱟᱺᱰᱤ ᱵᱟᱭ ᱧᱩᱭᱟ, ᱚᱱᱟ ᱞᱟᱹᱜᱤᱫ? ᱢᱤᱫᱴᱤᱡ ᱯᱩᱥᱴᱟᱹᱣ ᱛᱮ ᱠᱟᱨᱚᱱ ᱞᱟᱹᱭ ᱯᱮ᱾ ᱟᱵᱚ ᱞᱮᱠᱟ ᱵᱟᱠᱚ ᱨᱚᱲ ᱫᱟᱲᱮᱭᱟᱜᱼᱟ, ᱫᱤᱠᱩ ᱛᱮᱠᱚ ᱨᱚᱲᱟ, ᱚᱱᱟᱛᱮ ᱵᱟᱝ ᱠᱚ ᱵᱩᱡᱷᱟᱹᱣᱟ᱾ ᱟᱪᱪᱷᱟ, ᱵᱷᱟᱨᱚᱛ ᱨᱮ ᱛᱤᱱᱟᱹᱜ ᱞᱮᱠᱟ ST ᱢᱮᱱᱟᱜ ᱯᱮ ᱵᱟᱲᱟᱭᱟ? ᱠᱷᱟᱹᱞᱤ ᱥᱟᱱᱛᱟᱲ ᱜᱮ ST ᱠᱟᱱᱟ? ᱢᱚᱫᱷᱭᱚ ᱯᱨᱚᱫᱮᱥ ᱨᱮ ᱟᱭᱢᱟ ST ᱨᱮᱭᱟᱜ ᱡᱟᱹᱛᱤ ᱢᱮᱱᱟᱜᱼᱟ, ᱩᱱᱠᱩ ᱵᱷᱟᱥᱟ ᱫᱚ ᱵᱟᱹᱱᱩᱜᱼᱟ, ᱩᱱᱠᱩ ᱫᱚ ᱦᱤᱱᱫᱤ ᱛᱮ ᱨᱚᱲᱟ, ᱠᱤᱱᱛᱩ ᱩᱱᱠᱩ ᱦᱚᱸ ST ᱠᱟᱱᱟ᱾ ᱩᱱᱟᱹᱜ ᱥᱟᱺᱜᱤᱧ ᱨᱮᱭᱟᱜ ᱫᱚ ᱵᱟᱞᱮ ᱢᱮᱱ ᱦᱚᱪᱚ ᱫᱟᱲᱮᱭᱟᱜᱼᱟ, ᱱᱤᱭᱟᱹ ᱠᱚᱨᱮᱱᱟᱜ ᱫᱚᱞᱮ ᱢᱮᱱ ᱫᱟᱲᱮᱭᱟᱜᱼᱟ᱾ ᱚᱠᱚᱭ ᱵᱟᱝᱞᱟ ᱛᱮᱠᱚ ᱨᱚᱲ ᱨᱮᱦᱚᱸ ᱡᱮ ᱱᱩᱠᱩ ᱫᱚ ST ᱠᱟᱱᱟ ᱠᱚ, ᱚᱱᱟ ᱫᱚᱞᱮ ᱵᱩᱡᱽ ᱫᱟᱲᱮᱭᱟᱜ ᱜᱮᱭᱟ᱾ ᱟᱫᱚ ᱰᱚᱢ, ᱦᱟᱹᱰᱤ, ᱩᱱᱠᱩ ᱫᱚ ᱟᱵᱚ ST ᱜᱮᱠᱚ ᱦᱩᱭ ᱫᱟᱲᱮᱭᱟᱜᱼᱟ ᱥᱮ, ᱵᱟᱝᱞᱟ ᱠᱚ ᱨᱚᱲ᱾ ᱟᱪᱪᱷᱟ, ᱴᱷᱤᱠ ᱜᱮᱭᱟ᱾ ᱟᱸᱡᱚᱢ ᱯᱮ ᱟᱹᱰᱤ ᱯᱩᱥᱴᱟᱹᱣ ᱛᱮ, ᱢᱟᱱᱮ ᱮᱠᱫᱚᱢ ᱜᱟᱹᱦᱤᱨ ᱛᱮ ᱟᱸᱡᱚᱢ ᱯᱮ, ᱡᱮ ᱵᱷᱟᱨᱚᱛ ᱨᱮ ᱡᱩᱫᱤ ᱯᱟᱨᱞᱤᱭᱟᱢᱮᱱᱴ ᱜᱮ ᱢᱮᱱᱟ, ᱯᱟᱨᱞᱤᱭᱟᱢᱮᱱᱴ ᱜᱮ ᱢᱮᱱᱟ ᱡᱮ ᱱᱩᱠᱩ ST ᱦᱩᱭ ᱫᱟᱲᱮᱭᱟᱜᱼᱟ, ᱩᱱᱠᱩ ST ᱦᱩᱭ ᱫᱟᱲᱮᱭᱟᱜᱼᱟ, ᱟᱨ ᱩᱱᱠᱩᱣᱟᱜ ᱯᱩᱨᱟᱹ ᱥᱚᱢᱚᱨᱛᱷᱚᱱ ᱜᱮ ᱛᱟᱦᱮᱱᱟ ᱥᱚᱝᱥᱚᱫ ᱨᱮ, ᱫᱤᱞᱞᱤ ᱨᱮ, ᱩᱱᱠᱩ ᱜᱟᱯᱟ ᱜᱮ ᱦᱩᱭ ᱫᱟᱲᱮᱭᱟᱜᱼᱟ᱾ ᱱᱚᱣᱟ ᱡᱚᱢ ᱧᱩ, ᱟᱹᱨᱤᱪᱟᱹᱞᱤ, ᱵᱚᱸᱜᱟ ᱵᱩᱨᱩ, ᱱᱚᱣᱟ ᱨᱮᱭᱟᱜ ᱢᱟᱱᱮ ᱡᱟᱦᱟᱱᱟᱜ ᱠᱨᱟᱭᱴᱮᱨᱤᱭᱟ ᱫᱚ ᱵᱟᱹᱱᱩᱜᱼᱟ, ᱱᱚᱣᱟ ᱨᱮᱭᱟᱜ ᱞᱟᱹᱠᱛᱤ ᱦᱚᱸ ᱵᱟᱹᱱᱩᱜᱼᱟ᱾ ᱞᱟᱹᱠᱛᱤ ᱨᱮᱭᱟᱜ ᱪᱮᱫ ᱢᱮᱱᱟᱜᱼᱟ? ᱟᱢᱟᱜ ᱛᱤᱱᱟᱹᱜ ᱨᱟᱡᱽᱱᱤᱛᱤᱠ ᱫᱟᱲᱮ ᱢᱮᱱᱟᱜᱼᱟ, ᱟᱢᱟᱜ ᱥᱚᱢᱟᱡᱽ ᱨᱮᱭᱟᱜ ᱛᱤᱱᱟᱹᱜ ᱡᱩᱢᱤᱫ ᱢᱮᱱᱟᱜᱼᱟ᱾ ᱟᱪᱪᱷᱟ, ᱟᱯᱮ ᱞᱟᱹᱭ ᱯᱮ, ᱱᱩᱠᱩ ᱠᱩᱲᱢᱤ ᱠᱚ ᱵᱚᱠᱟ ᱦᱚᱲ ᱠᱟᱱᱟ? ᱵᱟᱝ, ᱪᱟᱞᱟᱠ ᱦᱚᱲ᱾ ᱟᱹᱰᱤ ᱪᱟᱞᱟᱠ ᱦᱚᱲ ᱠᱟᱱᱟ ᱩᱱᱠᱩ ᱫᱚ, ᱵᱟᱝᱜᱟᱞᱤ ᱠᱷᱚᱱ ᱦᱚᱸ ᱟᱹᱰᱤ ᱪᱟᱞᱟᱠ ᱠᱟᱱᱟ ᱩᱱᱠᱩ ᱫᱚ᱾ ᱢᱟᱱᱮ ᱪᱟᱞᱟᱠ ᱢᱟᱱᱮ ᱮᱠᱥᱴᱨᱤᱢ ᱪᱟᱞᱟᱠ᱾ ᱟᱨ ᱩᱱᱠᱩ ᱦᱚᱸ ᱵᱟᱰᱟᱭᱟ᱾ ᱟᱯᱮ ᱢᱟᱱᱮ ᱩᱭᱦᱟᱹᱨ ᱯᱮ, ᱪᱮᱫᱟᱜ ᱩᱱᱠᱩ ᱥᱤᱧ ᱧᱤᱫᱟᱹ ᱨᱳᱰ ᱟᱨ ᱨᱮᱞ ᱟᱴᱠᱟᱣ ᱠᱟᱱᱟ? ᱵᱚᱠᱟ ᱦᱚᱲ ᱠᱟᱱᱟ ᱩᱱᱠᱩ ᱫᱚ, ᱟᱹᱰᱤ ᱪᱟᱞᱟᱠ ᱦᱚᱲ ᱠᱟᱱᱟ ᱩᱱᱠᱩ ᱫᱚ᱾ ᱩᱱᱠᱩ ᱫᱚ ᱵᱟᱰᱟᱭᱟ᱾ ᱟᱨ ᱩᱱᱠᱩ ᱱᱚᱣᱟ ᱦᱚᱸ ᱵᱟᱰᱟᱭᱟ, ᱱᱩᱠᱩ ᱟᱹᱫᱤᱵᱟᱹᱥᱤ ᱠᱚᱫᱚ ᱵᱚᱠᱟ ᱦᱚᱲ ᱠᱟᱱᱟ᱾ ᱥᱤᱧ ᱧᱤᱫᱟᱹ ᱧᱩᱭᱟ ᱵᱩᱞᱟ ᱱᱩᱠᱩ ᱫᱚ᱾ ᱟᱨ ᱡᱟᱦᱟᱱᱟᱜ, ᱟᱨ ᱱᱩᱠᱩᱣᱟᱜ ᱱᱮᱛᱟ, ᱢᱟᱱᱮ ᱡᱷᱟᱲᱠᱷᱚᱸᱰ ᱨᱮ ᱢᱤᱫᱴᱤᱡ ᱠᱟᱦᱟᱣᱟᱛ ᱢᱮᱱᱟᱜᱼᱟ, आदिवासी नेता बिकता है 2 कोटी में और आदिवासी जनता बिकता है 2 बाटी में। ᱵᱟᱴᱤ ᱢᱟᱱᱮ ᱦᱟᱺᱰᱤ᱾ ᱮᱠᱫᱚᱢ ᱵᱮᱥ ᱛᱮ ᱵᱟᱰᱟᱭᱟ ᱱᱩᱠᱩ ᱫᱚ, ᱚᱠᱚᱭ ᱦᱚᱸ ᱵᱟᱭ ᱟᱴᱠᱟᱣ ᱫᱟᱲᱮᱭᱟᱜᱼᱟ ᱟᱞᱮ᱾ ᱯᱩᱨᱟᱹ ᱵᱮᱥ ᱛᱮ ᱵᱟᱰᱟᱭᱟ᱾ ᱟᱪᱪᱷᱟ, ᱱᱤᱛ ᱨᱟᱡᱽᱱᱤᱛᱤ ᱨᱮᱭᱟᱜ ᱫᱟᱲᱮ ᱨᱮᱭᱟᱜ ᱠᱟᱛᱷᱟᱧ ᱢᱮᱱᱟ᱾ ᱩᱱᱠᱩ ᱥᱟᱞᱟᱜ, ᱠᱩᱲᱢᱤ ᱠᱚ ᱥᱟᱞᱟᱜ ᱢᱚᱢᱚᱛᱟ ᱵᱮᱱᱟᱨᱡᱤ ᱴᱤᱮᱢᱥᱤ ᱢᱮᱱᱟᱜᱼᱟ᱾ ᱢᱮᱱᱟᱜᱼᱟ ᱛᱚ? ᱟᱯᱮ ᱵᱟᱰᱟᱭᱟ ᱪᱮ ᱵᱟᱝ? ᱩᱱᱠᱩ ᱥᱟᱞᱟᱜ ᱥᱳᱱᱤᱭᱟ ᱜᱟᱱᱫᱷᱤ ᱠᱚᱝᱜᱨᱮᱥ ᱯᱟᱨᱴᱤ ᱢᱮᱱᱟᱜᱼᱟ᱾ ᱩᱱᱠᱩ ᱥᱟᱞᱟᱜ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱡᱮᱮᱢᱮᱢ ᱥᱚᱨᱠᱟᱨ ᱦᱚᱸ ᱢᱮᱱᱟᱜᱼᱟ᱾ ᱩᱱᱠᱩ ᱥᱟᱞᱟᱜ ᱩᱲᱤᱥᱥᱟ ᱥᱚᱨᱠᱟᱨ ᱱᱚᱵᱤᱱ ᱯᱚᱴᱱᱟᱭᱮᱠ ᱵᱤᱡᱮᱯᱤ ᱥᱚᱨᱠᱟᱨ ᱦᱚᱸ ᱢᱮᱱᱟᱜᱼᱟ᱾ ᱟᱵᱚ ᱥᱟᱞᱟᱜ ᱚᱠᱚᱭ ᱢᱮᱱᱟᱜᱼᱟ? ᱢᱟᱥᱮ ᱞᱟᱹᱭ ᱯᱮ ᱛᱚ᱾ ᱩᱱᱠᱩ ᱟᱴᱠᱟᱣ ᱞᱟᱹᱜᱤᱫ ᱟᱵᱚ ᱥᱟᱞᱟᱜ ᱚᱠᱚᱭ ᱢᱮᱱᱟᱜᱼᱟ? ᱢᱮᱱᱟᱜᱼᱟ? ᱵᱟᱹᱱᱩᱜᱼᱟ᱾ ᱟᱫᱚ ᱚᱠᱟ ᱤᱭᱟᱹᱛᱮ, ᱢᱟᱱᱮ, ᱩᱭᱦᱟᱹᱨ ᱛᱮ ᱟᱯᱮ ᱱᱚᱣᱟ ᱢᱮᱱ ᱠᱟᱱᱟ ᱡᱮ ᱩᱱᱠᱩ ᱵᱟᱭ ᱫᱟᱲᱮᱭᱟᱜᱼᱟ? ᱯᱩᱨᱟᱹ ᱜᱮ ᱫᱟᱲᱮᱭᱟᱜᱼᱟ᱾ ᱯᱩᱨᱟᱹ ᱜᱮ ᱫᱟᱲᱮᱭᱟᱜᱼᱟ᱾ ᱡᱩᱫᱤ ᱟᱯᱮ ᱵᱟᱭ ᱵᱤᱨᱳᱫᱟ, ᱟᱵᱚ ᱵᱚᱱ ᱵᱟᱭ ᱵᱤᱨᱳᱫᱟ, ᱩᱱᱠᱩ ᱫᱚ ᱦᱩᱭ ᱫᱟᱲᱮᱭᱟᱜᱼᱟ᱾ ᱟᱵᱚ ᱞᱟᱹᱜᱤᱫ ᱚᱠᱚᱭ ᱦᱚᱸ ᱵᱟᱹᱱᱩᱜᱼᱟ᱾ ᱟᱨ ᱡᱚᱛᱚ ᱯᱟᱨᱴᱤ ᱜᱮ ᱵᱟᱰᱟᱭᱟ, ᱟᱨᱮ ᱱᱩᱠᱩ ᱟᱹᱫᱤᱵᱟᱹᱥᱤ ᱠᱚᱫᱚ ᱦᱟᱺᱰᱤ ᱟᱨ ᱫᱟᱨᱩ ᱪᱟᱠᱷᱱᱟ ᱨᱮ ᱵᱷᱳᱴ ᱜᱮ ᱮᱢᱟ᱾ ᱛᱤᱥ ᱵᱚᱱ ᱢᱟᱱᱮ ᱩᱭᱦᱟᱹᱨᱮᱜᱼᱟ, ᱵᱷᱳᱴ ᱢᱟᱱᱮ ᱫᱚ ᱪᱮᱫ ᱠᱟᱱᱟ? ᱵᱷᱳᱴ ᱢᱟᱱᱮ ᱫᱚ ᱦᱟᱺᱰᱤ ᱟᱨ ᱫᱟᱨᱩ ᱪᱟᱠᱷᱱᱟ, ᱫᱷᱩᱛᱤ ᱥᱟᱹᱲᱤ, ᱯᱷᱩᱴᱵᱚᱞ, ᱱᱚᱣᱟ ᱜᱮ᱾ ᱟᱨ ᱟᱵᱚ ᱛᱟᱞᱟᱨᱮ ᱡᱩᱢᱤᱫ ᱦᱚᱸ ᱵᱟᱹᱱᱩᱜᱼᱟ, ᱟᱹᱛᱩ ᱟᱹᱛᱩ ᱨᱮᱦᱚᱸ ᱡᱩᱢᱤᱫ ᱵᱟᱹᱱᱩᱜᱼᱟ, ᱟᱨᱮ ᱯᱚᱨᱤᱵᱟᱨ ᱯᱚᱨᱤᱵᱟᱨ ᱨᱮ ᱡᱩᱢᱤᱫ ᱵᱟᱹᱱᱩᱜᱼᱟ᱾ ᱟᱨ ᱡᱩᱫᱤ ᱡᱩᱢᱤᱫ ᱵᱟᱭ ᱛᱟᱦᱮᱱᱟ, ᱛᱚ ᱚᱠᱚᱭ ᱵᱷᱟᱣ ᱜᱮ ᱮᱢᱟ? ᱚᱠᱚᱭ ᱵᱷᱟᱣ ᱫᱚ ᱵᱟᱭ ᱮᱢᱟ᱾ ᱟᱫᱚ ᱱᱚᱣᱟ ᱞᱟᱹᱜᱤᱫ ᱟᱯᱮ ᱵᱮᱥᱛᱮ ᱵᱟᱲᱟᱭ, ᱢᱟᱱᱮ ᱵᱩᱡᱷᱟᱹᱣ ᱯᱮ ᱡᱮ ᱠᱩᱲᱢᱤ ᱠᱚ ST ᱞᱟᱜᱮ ᱵᱮᱱᱟᱣ ᱫᱟᱲᱮᱭᱟᱜᱼᱟ, ᱮᱠᱫᱚᱢ ᱞᱟᱜᱮ ᱜᱮ᱾